ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱟᱨᱦᱚᱸ ᱛᱷᱩᱛᱤᱧ ᱟᱹᱜᱩ ᱟᱠᱟᱫ ᱛᱟᱵᱚᱱᱟ᱾ ᱱᱚᱣᱟ ᱢᱟᱲᱟᱝ ᱫᱚ ᱦᱟᱸᱥ ᱦᱟᱸᱥᱤᱞ ᱪᱮᱬᱮᱭᱟᱜ ᱛᱷᱩᱛᱤᱧ ᱟᱸᱡᱚᱢᱟᱫ ᱵᱚᱱ ᱛᱟᱦᱮᱸᱫ᱾ ᱛᱮᱦᱮᱧ ᱫᱚ ᱫᱮᱵᱚᱝᱥᱤ ᱡᱟᱫᱩ ᱵᱚᱝᱥᱤᱭᱟᱜ ᱠᱚᱞᱮ ᱵᱟᱞᱮ ᱜᱤᱧ ᱟᱸᱡᱚᱢ ᱟᱵᱚᱱ ᱠᱟᱱᱟ᱾ ᱟᱨ ᱱᱚᱣᱟ ᱛᱷᱩᱛᱤ ᱫᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱚᱞᱟᱜ ᱤᱥᱨᱚᱲ ᱯᱩᱛᱷᱤ ᱠᱷᱚᱱ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱹᱭ ᱠᱟᱜ ᱢᱟ᱾ ᱡᱚᱫᱩ ᱵᱚᱝᱥᱤᱭᱟᱜ ᱠᱚᱞᱮ ᱵᱟᱞᱮ᱾ ᱢᱟᱨᱟᱝ ᱵᱩᱨᱩ ᱩᱱᱤᱭᱟᱜ ᱚᱱᱟ ᱫᱩᱠ ᱧᱮᱞᱛᱮ ᱫᱟᱭᱟ ᱩᱯᱷᱞᱟᱹᱣ ᱟᱫᱮᱛᱮ ᱚᱱᱟ ᱨᱮᱭᱟᱜ ᱦᱟᱹᱞ ᱵᱚᱨᱜᱚᱱ ᱦᱟᱛᱟᱣ ᱠᱟᱛᱮ ᱵᱟᱰᱟᱭ ᱠᱮᱫᱟᱭ ᱵᱟᱝᱢᱟ ᱡᱚᱫᱩ ᱵᱚᱝᱥᱤ ᱡᱮ ᱡᱟᱹᱣᱦᱟᱹᱲ ᱞᱮᱱᱟᱭ, ᱡᱟᱹᱣᱟᱹᱲ ᱞᱮᱱᱟᱭ᱾ ᱛᱮᱦᱮᱧ ᱜᱮ ᱚᱱᱟ ᱠᱷᱟᱹᱛᱤᱨ ᱠᱚᱞᱮ ᱵᱚᱞᱮ ᱦᱩᱭᱩᱜ ᱨᱮᱱᱟᱜ ᱥᱚᱢᱚᱭ ᱥᱮᱴᱮᱨ ᱟᱠᱟᱱᱟ᱾ ᱩᱱᱨᱮ ᱢᱟᱨᱟᱝ ᱵᱩᱨᱩ ᱫᱮᱵᱚᱝᱥᱤᱭᱟᱜ ᱚᱱᱟ ᱥᱚᱦᱚᱫ ᱠᱷᱟᱹᱛᱤᱨ ᱨᱮ ᱫᱷᱟᱹᱭ ᱥᱤᱨᱡᱚᱱ ᱞᱟᱹᱜᱤᱫ ᱴᱷᱟᱹᱠᱩᱨ ᱴᱷᱮᱱᱮ ᱥᱮᱱ ᱮᱱᱟ᱾ ᱢᱟᱨᱟᱝ ᱵᱩᱨᱩ ᱩᱱᱨᱮ ᱴᱷᱟᱹᱠᱩᱨᱟᱜ ᱥᱟᱢᱟᱱ ᱠᱩᱥ ᱯᱟᱹᱴᱭᱟᱹ ᱧᱮᱞ ᱠᱟᱛᱮ ᱚᱱᱟ ᱠᱩᱥ ᱯᱟᱹᱴᱭᱟᱹ ᱠᱷᱚᱱ ᱢᱟᱨᱟᱝ ᱵᱩᱨᱩ ᱦᱟᱹᱰᱤ ᱟᱨ ᱱᱟᱹᱯᱤᱛ ᱮ ᱵᱮᱱᱟᱣ ᱠᱮᱫ ᱠᱤᱱᱟ᱾ ᱟᱨ ᱩᱱᱠᱤᱱ ᱵᱮᱱᱟᱣ ᱠᱟᱛᱮ ᱴᱷᱟᱹᱠᱩᱨᱮ ᱢᱮᱛᱟ ᱫᱮᱭᱟ, "ᱮ ᱴᱷᱟᱹᱠᱩᱨ, ᱢᱟ ᱱᱩᱠᱤᱱ ᱢᱟᱱᱣᱟ ᱡᱤᱣᱤ ᱫᱟᱱ ᱮᱢᱟ ᱠᱤᱱ ᱢᱮ᱾" ᱴᱷᱟᱹᱠᱩᱨᱟᱜ ᱚᱲᱟᱜ ᱠᱷᱚᱱ ᱢᱟᱨᱟᱝ ᱵᱩᱨᱩ ᱩᱱᱠᱤᱱ ᱫᱷᱟᱹᱭ ᱱᱟᱹᱯᱤᱛ ᱟᱹᱜᱩ ᱠᱟᱛᱮ ᱫᱮᱵᱚᱝᱥᱤ ᱡᱚᱫᱩᱵᱚᱝᱥᱤ ᱚᱲᱟᱜ ᱨᱮᱭᱟᱜ ᱪᱷᱩᱛ ᱢᱩᱠᱩᱛ ᱡᱷᱚᱛᱚᱭ ᱜᱩᱪᱷᱟᱹᱣ ᱮᱫᱟ᱾ ᱱᱚᱝᱠᱟ ᱠᱟᱛᱮ ᱚᱱᱟ ᱪᱷᱩᱛ ᱯᱷᱮᱲᱟᱣ ᱮᱢᱟᱱ ᱮᱢᱟᱱ ᱛᱮᱜᱮ ᱟᱹᱰᱤ ᱜᱮ ᱧᱤᱫᱟᱹᱭᱮᱱᱟ᱾ ᱚᱱᱟ ᱪᱷᱩᱛ ᱢᱩᱠᱩᱛ ᱠᱟᱹᱢᱤ ᱯᱷᱟᱨᱪᱟ ᱵᱟᱲᱟ ᱠᱟᱛᱮ ᱱᱤᱢ ᱫᱟᱠᱟ ᱠᱚ ᱤᱥᱤᱱ ᱠᱮᱫᱟ᱾ ᱱᱚᱝᱠᱟᱛᱮ ᱟᱹᱰᱤ ᱨᱚᱠᱚᱢ ᱞᱟᱭᱼᱞᱟᱠᱪᱟᱨ ᱥᱩᱥᱟᱹᱨ ᱛᱮᱜᱮ ᱚᱱᱟ ᱥᱤᱛ ᱠᱟᱹᱢᱤ ᱥᱚᱢᱚᱭ ᱛᱮᱜᱮ ᱟᱨᱦᱚᱸ ᱟᱹᱰᱤ ᱩᱛᱟᱹᱨ ᱧᱤᱫᱟᱹᱭᱮᱱᱟ᱾ ᱚᱱᱟ ᱫᱟᱠᱟ ᱠᱚ ᱡᱚᱢ ᱵᱟᱲᱟ ᱠᱟᱛᱮ ᱢᱟᱨᱟᱝ ᱵᱩᱨᱩ ᱚᱲᱟᱜ ᱛᱮ ᱨᱩᱣᱟᱹᱲ ᱦᱤᱡᱩᱜ ᱠᱟᱱᱟᱭ᱾ ᱩᱱᱨᱮ ᱢᱚᱱᱮᱨᱮ ᱦᱤᱫᱤᱡ ᱥᱮᱴᱮᱨ ᱟᱫᱮᱭᱟ, ᱪᱮᱫᱟᱜ ᱵᱟᱝᱢᱟ ᱟᱹᱰᱤ ᱜᱮ ᱧᱤᱫᱟᱹᱭᱮᱱᱟ᱾ ᱠᱟᱹᱢᱤ ᱠᱟᱹᱢᱤ ᱛᱮ ᱟᱹᱰᱤ ᱜᱮ ᱵᱤᱞᱚᱢ ᱦᱚᱸ ᱦᱩᱭᱮᱱᱟ᱾ ᱯᱟᱪᱮ ᱚᱱᱟ ᱠᱷᱟᱹᱛᱤᱨ ᱛᱮ ᱡᱟᱦᱮᱨ ᱵᱩᱰᱷᱤᱭ ᱮᱜᱮᱨᱤᱧᱟ᱾ ᱚᱱᱟ ᱦᱚᱛᱮ ᱛᱮ ᱩᱱᱤᱭᱟᱜ ᱢᱚᱱᱮ ᱵᱚᱫᱷᱟᱣ ᱞᱟᱹᱜᱤᱫ ᱢᱤᱫ ᱵᱟᱠᱷᱨᱟ ᱱᱤᱢ ᱫᱟᱠᱟ ᱠᱷᱟᱞᱟᱜ ᱨᱮ ᱥᱮᱯᱮᱧ ᱠᱟᱛᱮ ᱟᱹᱜᱩ ᱫᱟᱨᱟ ᱠᱮᱫᱟᱭ᱾ ᱠᱟᱹᱢᱤ ᱠᱟᱹᱢᱤᱛᱮ ᱟᱹᱰᱤ ᱜᱮ ᱵᱤᱞᱚᱢ ᱦᱚᱸ ᱦᱩᱭᱮᱱᱟ᱾ ᱯᱟᱪᱮ ᱚᱱᱟ ᱠᱷᱟᱹᱛᱤᱨ ᱛᱮ ᱡᱟᱦᱮᱨ ᱵᱩᱰᱷᱤ ᱮᱜᱮᱨᱤᱧᱟᱭ᱾ ᱚᱱᱟ ᱦᱚᱛᱮᱛᱮ ᱩᱱᱤᱭᱟᱜ ᱢᱚᱱᱮ ᱵᱚᱫᱷᱟᱣ ᱞᱟᱹᱜᱤᱫ ᱢᱤᱫ ᱵᱟᱠᱷᱨᱟ ᱱᱤᱢ ᱫᱟᱠᱟ ᱠᱷᱟᱞᱟᱜ ᱨᱮ ᱥᱮᱯᱮᱧ ᱠᱟᱛᱮ ᱟᱹᱜᱩ ᱫᱟᱨᱟ ᱠᱮᱫᱟᱭ᱾ ᱢᱟᱨᱟᱝ ᱵᱩᱨᱩ ᱡᱟᱦᱮᱨ ᱵᱩᱰᱷᱤᱭᱟᱜ ᱢᱚᱱᱮ ᱨᱟᱲᱮᱡ ᱞᱟᱹᱜᱤᱫ ᱟᱡᱟᱜ ᱨᱟᱹᱥᱠᱟᱹ ᱛᱮ ᱱᱤᱢ ᱫᱟᱠᱟ ᱵᱟᱠᱷᱨᱟ ᱠᱟᱹᱴᱤᱡ ᱟᱹᱜᱩ ᱠᱟᱛᱮ ᱚᱱᱟ ᱫᱟᱠᱟ ᱡᱟᱦᱮᱨ ᱵᱩᱰᱷᱤ ᱴᱷᱮᱱ ᱥᱟᱢᱟᱝ ᱨᱮ ᱤᱫᱤ ᱠᱟᱛᱮ ᱢᱮᱛᱟᱭ ᱠᱟᱱᱟᱭ, "ᱮ ᱟᱹᱡᱤᱡ, ᱛᱮᱦᱮᱧ ᱫᱮᱵ ᱵᱚᱝᱥᱤ ᱡᱚᱫᱩ ᱵᱚᱝᱥᱤ ᱚᱲᱟᱜ ᱨᱮ ᱠᱚᱞᱮ ᱵᱟᱞᱮ ᱦᱩᱭᱮᱱᱟ᱾ ᱩᱱᱤᱭᱟᱜ ᱚᱱᱟ ᱥᱚᱦᱚᱫ ᱠᱷᱟᱹᱛᱤᱨ ᱛᱮ ᱫᱷᱟᱹᱭ ᱱᱟᱹᱯᱤᱛ ᱟᱹᱜᱩ ᱠᱟᱛᱮ ᱪᱷᱩᱛ ᱢᱩᱠᱩᱛ ᱯᱷᱟᱨᱪᱟ ᱠᱟᱛᱮ ᱟᱹᱰᱤ ᱜᱮᱞᱮ ᱵᱤᱞᱚᱢᱮᱱᱟ᱾ ᱚᱱᱟᱛᱮ ᱚᱲᱟᱜ ᱦᱤᱡᱩᱜ ᱦᱚᱸ ᱟᱹᱰᱤᱧ ᱵᱤᱞᱚᱢᱮᱱᱟ᱾ ᱟᱨ ᱚᱱᱟ ᱱᱤᱢ ᱫᱟᱠᱟ ᱨᱮᱭᱟᱜ ᱵᱟᱠᱷᱨᱟ ᱜᱮ ᱟᱢ ᱦᱚᱸ ᱠᱟᱹᱴᱤᱡ ᱤᱧ ᱟᱹᱜᱩ ᱫᱟᱨᱟ ᱟᱠᱟᱣᱟᱫ ᱢᱮᱭᱟ᱾" ᱡᱟᱦᱮᱨ ᱵᱩᱰᱷᱤ ᱢᱟᱨᱟᱝ ᱵᱩᱨᱩᱣᱟᱜ ᱢᱚᱪᱟ ᱨᱮᱱᱟᱜ ᱚᱱᱟ ᱠᱟᱛᱷᱟ ᱟᱸᱡᱚᱢ ᱠᱟᱛᱮ ᱟᱹᱰᱤ ᱜᱮ ᱨᱟᱹᱜᱤᱭᱮᱱᱟᱭ ᱟᱨ ᱚᱱᱟ ᱫᱟᱠᱟ ᱫᱚ ᱫᱷᱩᱲᱤ ᱮᱨᱟᱫ ᱛᱮ ᱠᱩᱰᱟᱹᱢ ᱥᱮᱫ ᱮ ᱞᱮᱵᱫᱟ ᱜᱤᱰᱤ ᱠᱮᱫᱟ᱾ ᱚᱱᱟ ᱫᱟᱠᱟ ᱞᱮᱵᱫᱟ ᱜᱤᱰᱤ ᱠᱟᱛᱮ ᱡᱟᱦᱮᱨ ᱵᱩᱰᱷᱤ ᱞᱤᱴᱟᱹ ᱮᱜᱮᱨᱮ ᱯᱚᱨᱛᱚᱱ ᱠᱮᱫᱟ᱾ ᱢᱮᱛᱟᱭ ᱠᱟᱱᱟᱭ, "ᱦᱮᱸᱫᱟ ᱞᱤᱴᱟᱹ, ᱟᱢ ᱫᱚ ᱚᱱᱠᱟᱱ ᱟᱢᱟᱜ ᱠᱟᱹᱴᱤᱡ ᱪᱩᱞᱩᱝ ᱦᱚᱸ ᱦᱤᱥᱟᱹᱵ ᱵᱟᱹᱱᱩᱜ ᱟᱱᱟᱝ᱾ ᱟᱢ ᱫᱚ ᱫᱮᱵᱟᱞᱳ ᱦᱚᱲ ᱠᱟᱱᱟ ᱵᱚᱱ, ᱟᱵᱚ ᱫᱚ ᱫᱮᱵᱟᱞᱳ ᱦᱚᱲ ᱠᱟᱱᱟ ᱵᱚᱱ᱾ ᱮᱴᱟᱜ ᱦᱚᱲᱟᱜ ᱪᱷᱩᱛ ᱢᱩᱠᱩᱛ ᱵᱟᱵᱚᱱ ᱪᱚᱞᱚᱱᱟ᱾ ᱟᱢ ᱫᱚ ᱟᱨᱦᱚᱸ ᱪᱮᱫᱟᱜ ᱚᱱᱠᱟᱱ ᱠᱟᱹᱢᱤ ᱫᱚᱢ ᱠᱟᱹᱢᱤ ᱠᱟᱱᱟ? ᱟᱢᱟᱜ ᱞᱟᱡᱟᱣ ᱟᱨ ᱵᱤᱪᱟᱹᱨ ᱟᱪᱟᱨ ᱫᱚ ᱵᱟᱹᱱᱩᱜ ᱛᱟᱢᱟ᱾ ᱱᱩᱱᱟᱹᱜ ᱜᱮᱢ ᱞᱮᱵᱷᱲᱟᱭᱮᱱᱟ, ᱡᱚᱢᱟᱜ ᱜᱮᱢ ᱞᱚᱵᱽ ᱞᱟᱞᱚᱪ ᱟᱫᱟ, ᱟᱢᱟᱜ ᱵᱮᱪᱚᱞᱚᱱ ᱡᱤᱱᱤᱥ ᱦᱚᱸᱢ ᱪᱟᱞᱟᱣᱟ᱾ ᱚᱱᱠᱟ ᱛᱟᱢ ᱟᱢᱟᱜ ᱵᱮᱵᱷᱟᱨ᱾ ᱫᱳ ᱱᱤᱛᱜᱮ ᱟᱢ ᱫᱚ ᱤᱧᱟᱹᱜ ᱱᱚᱣᱟ ᱵᱷᱤᱴᱟᱹ ᱟᱞᱚᱢ ᱞᱮᱵᱮᱫᱟ᱾ ᱟᱢ ᱫᱚ ᱚᱱᱠᱟᱱ ᱦᱚᱲ, ᱟᱢ ᱫᱟᱨᱟᱭ ᱛᱮ ᱤᱧ ᱥᱩᱫᱽᱫᱷᱟᱹᱢ ᱪᱷᱩᱛᱤᱧ ᱞᱟᱹᱜᱤᱫ᱾ ᱫᱩ ᱱᱤᱛ ᱧᱤᱨ ᱜᱚᱫᱚᱜ ᱢᱮ᱾ ᱟᱢ ᱫᱚ ᱟᱫᱚ ᱢᱮᱫ ᱛᱮ ᱟᱞᱚᱧ ᱧᱮᱞ ᱢᱮᱢᱟ᱾ ᱡᱟᱦᱟᱸ ᱢᱟᱱ ᱛᱟᱦᱟᱸ ᱩᱰᱩᱝ ᱥᱮᱱ ᱜᱚᱫᱚᱜ ᱢᱮ᱾ ᱚᱠᱟ ᱥᱮᱫ ᱜᱮ ᱟᱢᱟᱜ ᱢᱮᱫ ᱞᱩᱛᱩᱨ ᱪᱟᱞᱟᱜᱼᱟ, ᱚᱱᱛᱮ ᱵᱟᱲᱮ ᱥᱮᱱ ᱡᱚᱝ ᱢᱮ᱾ ᱛᱮᱦᱮᱧ ᱠᱷᱚᱱ ᱟᱢ ᱥᱟᱶ ᱫᱚ ᱤᱧᱟᱹᱜ ᱪᱮᱫ ᱦᱚᱸ ᱥᱚᱨᱟᱠᱟᱛ ᱵᱟᱹᱱᱩᱜᱼᱟ᱾ ᱢᱟᱨᱟᱝ ᱵᱩᱨᱩ ᱡᱟᱦᱮᱨ ᱵᱩᱰᱷᱤᱭᱟᱜ ᱱᱚᱣᱟ ᱠᱟᱛᱷᱟ ᱟᱸᱡᱚᱢ ᱠᱟᱛᱮ ᱟᱹᱰᱤ ᱜᱮ ᱵᱤᱪᱚᱠ ᱮᱱᱟᱭ ᱟᱨ ᱚᱱᱟ ᱠᱟᱹᱦᱤᱥ ᱛᱮ ᱟᱡᱟᱜ ᱚᱱᱟ ᱫᱩᱲᱩᱵ ᱴᱮᱸᱰᱟᱨ ᱢᱟᱹᱪᱤ ᱥᱟᱵ ᱠᱟᱛᱮ ᱢᱚᱱᱮ ᱨᱮᱱᱟᱜ ᱟᱹᱠᱩᱛ ᱛᱮ ᱚᱲᱟᱜ ᱠᱷᱚᱱᱮ ᱩᱰᱩᱝ ᱮᱱᱟ᱾ ᱢᱟᱨᱟᱝ ᱵᱩᱨᱩ ᱚᱲᱟᱜ ᱠᱷᱚᱱ ᱩᱥᱟᱹᱫ ᱩᱰᱩᱝ ᱠᱟᱛᱮ ᱟᱨ ᱫᱷᱩᱨᱟᱹ ᱨᱮ ᱥᱮᱱ ᱠᱟᱛᱮ ᱟᱡᱟᱜ ᱢᱚᱱᱮᱛᱮ ᱟᱹᱰᱤ ᱨᱚᱠᱚᱢ ᱚᱨᱟ ᱵᱚᱨᱟ ᱠᱟᱛᱮ ᱧᱮᱞ ᱠᱮᱫᱟᱭ, ᱱᱚᱣᱟ ᱠᱚᱨᱮᱧ ᱛᱟᱦᱮᱱ ᱠᱷᱟᱱ ᱜᱷᱤᱲ ᱢᱮᱱᱛᱮ ᱡᱟᱦᱮᱨ ᱵᱷᱩᱰᱤ ᱯᱟᱸᱡᱟ ᱧᱟᱢ ᱜᱚᱫᱤᱧᱟᱭ᱾ ᱛᱟ ᱫᱚ ᱵᱟᱝ, ᱱᱚᱣᱟ ᱠᱚᱨᱮ ᱜᱮ ᱵᱟᱹᱧ ᱛᱟᱦᱮᱱᱟ, ᱦᱟᱱᱟ ᱯᱟᱛᱟᱞᱯᱩᱨᱤ ᱥᱮᱫ ᱤᱧ ᱥᱮᱱ ᱡᱚᱝᱟ, ᱮᱸᱰᱮᱠᱷᱟᱱ ᱵᱟᱭ ᱯᱟᱸᱡᱟ ᱧᱟᱢ ᱫᱟᱲᱮᱭᱟᱹᱧᱟ᱾ ᱢᱟ ᱮᱱᱠᱷᱟᱱ ᱵᱚᱭᱦᱟ, ᱛᱮᱦᱮᱧᱟᱜ ᱱᱚᱣᱟ ᱡᱚᱫᱩ ᱵᱚᱝᱥᱤᱭᱟᱜ ᱠᱚᱞᱮ ᱵᱟᱞᱮ ᱨᱮᱱᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱟᱨᱦᱚᱸ ᱚᱱᱠᱟ ᱜᱮ ᱛᱟᱭᱚᱢ ᱫᱟᱨᱟᱢ ᱛᱷᱩᱛᱤ ᱠᱚᱧ ᱟᱸᱡᱚᱢ ᱟᱵᱚᱱᱟ᱾ ᱢᱟ ᱮᱱᱠᱷᱟᱱ ᱢᱩᱪᱟᱹᱫ ᱨᱮ ᱢᱟᱲᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾